ᱟᱫᱚ ᱚᱱᱟᱛᱤᱧ ᱢᱮᱱᱟ, ᱱᱮᱛᱟᱨ ᱫᱚ ᱟᱵᱟᱨ ᱡᱩᱜᱽ ᱵᱚᱫᱚᱞᱚᱜ ᱠᱟᱱᱟ᱾ ᱱᱮᱛᱟᱨ ᱫᱚ ᱪᱮᱫ ᱞᱮᱠᱟ ᱢᱮᱱ ᱫᱟᱠᱚ, ᱥᱩᱭ ᱵᱟᱝᱠᱷᱟᱱ ᱥᱩᱛᱟᱹᱢ, ᱥᱩᱛᱟᱹᱢ ᱵᱟᱝᱠᱷᱟᱱ ᱥᱩᱭ, ᱠᱟᱱᱛᱷᱟ ᱨᱚᱜ ᱜᱮ ᱵᱟᱝ ᱜᱟᱱᱚᱜ, ᱟᱨ ᱱᱟᱦᱟᱜ ᱫᱩᱞᱟᱹᱲ ᱫᱩᱯᱞᱟᱹᱲ ᱨᱮ ᱪᱚᱜ ᱵᱟᱝᱠᱷᱟᱱ ᱢᱚᱡᱟ ᱜᱮ ᱵᱟᱝ ᱧᱟᱢᱚᱜ᱾ ᱦᱮᱸ ᱪᱮ? ᱱᱮᱛᱟᱨ ᱠᱚᱲᱟ ᱠᱩᱲᱤᱧ ᱧᱮᱞ ᱟᱠᱟᱫ ᱠᱚᱣᱟ, ᱯᱷᱳᱱ ᱛᱮᱠᱚ ᱜᱟᱞᱢᱟᱨᱟᱜᱼᱟ, "ᱴᱨᱮᱱ ᱛᱮ ᱦᱤᱡᱩᱜ ᱢᱮ᱾" ᱱᱮᱛᱟᱨ ᱫᱚ ᱟᱵᱚ ᱱᱚᱣᱟ ᱫᱤᱥᱚᱢ ᱨᱮ ᱫᱩᱞᱟᱹᱲ ᱵᱟᱹᱲᱛᱤ ᱟᱠᱟᱱᱟ᱾ ᱠᱚᱞᱮᱡᱽ ᱢᱮᱱᱛᱮ ᱠᱚ ᱪᱟᱞᱟᱜ ᱠᱟᱱᱟ ᱯᱟᱲᱦᱟᱜ ᱢᱮᱱᱛᱮ, ᱠᱚᱲᱟ ᱠᱩᱲᱤ ᱦᱚᱨ ᱨᱮᱠᱚ ᱫᱩᱞᱟᱹᱲᱮᱫ ᱠᱟᱱᱟ᱾ ᱵᱟᱥ ᱨᱮᱠᱤᱱ ᱫᱮᱡ ᱮᱱᱟ, ᱵᱟᱥ ᱨᱮᱦᱚᱸ ᱫᱩᱞᱟᱹᱲ ᱮᱦᱚᱵ ᱟᱠᱟᱱᱟ᱾ ᱱᱮᱛᱟᱨ ᱫᱚ ᱠᱳᱱᱳ ᱴᱷᱤᱠᱟᱹᱱ ᱵᱟᱹᱱᱩᱜ ᱟᱠᱟᱫᱟ, ᱩᱱᱟᱹᱜ ᱜᱮ ᱫᱩᱞᱟᱹᱲ ᱰᱷᱮᱨ ᱟᱠᱟᱱᱟ᱾ ᱛᱚ ᱴᱨᱮᱱ ᱨᱮᱫᱚ ᱪᱮᱫ ᱞᱮᱠᱟ ᱠᱚ ᱫᱩᱞᱟᱹᱲ ᱡᱚᱱᱚᱜ ᱠᱟᱱᱟ? ᱱᱮᱛᱟᱨ ᱠᱩᱲᱤ ᱪᱮᱫ ᱞᱮᱠᱟ ᱠᱚ ᱨᱚᱲᱟ? ᱫᱩᱞᱟᱹᱲ ᱨᱮᱱᱟᱜ ᱨᱚᱲ ᱟᱵᱟᱨ ᱡᱩᱫᱟᱹ ᱜᱮᱭᱟ᱾ ᱪᱮᱫ ᱞᱮᱠᱟ? ᱠᱩᱲᱤ ᱱᱚᱜᱼᱚ ᱱᱚᱝᱠᱟᱭ ᱢᱮᱱᱫᱟ, "ᱮ, ᱵᱟᱲᱟᱭᱟᱢ?" ᱢᱟᱱᱮ ᱱᱚᱜᱼᱚ ᱱᱟ ᱦᱩᱭᱩᱜ ᱠᱟᱱᱟ ᱫᱩᱞᱟᱹᱲ ᱨᱚᱲ᱾ ᱠᱚᱲᱟ ᱫᱚᱭ ᱢᱮᱱᱮᱫᱼᱟ, "ᱪᱮᱫ ᱪᱤᱠᱟᱹᱭᱮᱱᱟ?" ᱠᱩᱲᱤ ᱢᱮᱱᱮᱫᱼᱟᱭ, "ᱛᱤ ᱦᱟᱹᱥᱩᱧ ᱠᱟᱱᱟ, ᱛᱤ᱾" ᱠᱚᱲᱟ ᱪᱮᱫ ᱮ ᱢᱮᱱ ᱠᱮᱫᱟ? "ᱫᱮ ᱱᱚᱛᱮ ᱢᱮ, ᱱᱚᱛᱮ ᱢᱮ, ᱛᱤ, ᱛᱤ᱾" ᱟᱫᱚ ᱱᱚᱜᱼᱚ ᱱᱚᱝᱠᱟ ᱪᱚᱜ ᱟᱛᱮ, ᱵᱮᱥᱚᱜᱼᱟ, ᱵᱮᱥᱚᱜᱼᱟ, ᱵᱮᱥᱚᱜᱼᱟ᱾ ᱢᱤᱫ ᱜᱷᱟᱹᱲᱤᱡ ᱯᱚᱨ ᱩᱱᱤ ᱠᱩᱲᱤ ᱜᱮᱭ ᱢᱮᱱᱫᱟ, "ᱮᱭ!" ᱠᱚᱲᱟᱭ ᱢᱮᱱᱫᱟ, "ᱱᱤᱛᱚᱜ ᱫᱚ ᱚᱠᱟᱨᱮ ᱦᱟᱹᱥᱩᱭᱮᱫ ᱢᱮᱭᱟ?" ᱢᱮᱱᱫᱟ, "ᱱᱤᱛᱚᱜ ᱫᱚ ᱡᱚᱦᱟ ᱦᱟᱹᱥᱩᱧ ᱠᱟᱱᱟ, ᱡᱚᱦᱟ᱾" ᱢᱮᱱᱫᱟ, "ᱫᱮ ᱱᱚᱛᱮ ᱛᱟᱢ ᱫᱮᱱ, ᱡᱚᱦᱟᱧ ᱪᱚᱜ ᱟᱛᱟᱢ ᱠᱟᱱᱟ, ᱫᱮᱱ, ᱫᱮᱱ᱾" ᱡᱚᱦᱟ ᱦᱚᱸᱭ ᱪᱚᱜ ᱟᱛᱮ, ᱵᱮᱥᱚᱜᱼᱟ, ᱵᱮᱥᱚᱜᱼᱟ᱾ ᱢᱟᱱᱮ ᱱᱚᱣᱟ ᱪᱚᱜ ᱨᱮᱱᱟᱜ ᱱᱩᱱᱟᱹᱜ ᱯᱟᱣᱟᱨ ᱢᱮᱱᱟᱜᱼᱟ, ᱡᱷᱚᱛᱚ ᱦᱟᱹᱥᱩᱭ ᱪᱟᱵᱟᱭ ᱛᱟᱢᱟ᱾ ᱦᱮᱸ ᱥᱮ? ᱱᱚᱜᱼᱚ ᱱᱚᱝᱠᱟ ᱠᱟᱱᱟ᱾ ᱟᱫᱚ ᱴᱨᱮᱱ ᱨᱮᱱᱟᱜ ᱵᱮᱯᱟᱨ ᱠᱟᱱᱟ, ᱫᱚ ᱢᱤᱫᱴᱮᱱ ᱦᱟᱲᱟᱢ ᱫᱚ ᱪᱮᱛᱟᱱ ᱨᱮ ᱫᱩᱲᱩᱵ ᱟᱠᱟᱱ ᱛᱟᱦᱮᱸᱫ ᱚᱱᱟ ᱵᱟᱝᱠᱟᱨ ᱨᱮ᱾ ᱩᱱᱤ ᱫᱚ ᱫᱩᱲᱩᱵ ᱫᱩᱲᱩᱵ ᱛᱮ ᱟᱫᱚ ᱪᱮᱫ ᱤᱧ ᱢᱮᱱᱟ, ᱞᱟᱛᱟᱨ ᱥᱮᱫ ᱫᱚ ᱨᱟᱦᱟᱣ ᱟᱠᱟᱱ ᱛᱟᱭᱟ, ᱦᱟᱹᱥᱩᱭᱮ ᱠᱟᱱᱟ, ᱢᱟᱱᱮ ᱱᱚᱛᱮ ᱨᱮ ᱯᱚᱧᱪᱟᱭᱮᱛ᱾ ᱦᱮᱸ ᱪᱮ? ᱟᱫᱚ ᱩᱱᱤ ᱫᱚᱭ ᱢᱮᱱᱮᱫᱼᱟ, ᱯᱟᱥᱮᱡ ᱟᱹᱰᱤ ᱞᱟᱹᱴᱩ ᱰᱟᱠᱛᱟᱨᱮ ᱪᱟᱞᱟᱜ ᱠᱟᱱᱟ, ᱱᱚᱣᱟ ᱯᱚᱜ ᱯᱚᱜ ᱛᱮᱜᱮᱭ ᱪᱟᱵᱟᱭ ᱛᱤᱧᱟ᱾ ᱦᱤᱞᱤ ᱫᱟᱹᱭ ᱛᱟᱠᱚ ᱡᱟᱦᱟᱸᱭ ᱯᱮ ᱞᱟᱸᱫᱟᱭᱮᱜᱼᱟ, ᱤᱧ ᱜᱮᱨᱮᱱᱴᱤᱧ ᱢᱮᱱᱟ, ᱟᱯᱮ ᱦᱚᱸ ᱛᱟᱦᱞᱮ ᱱᱚᱝᱠᱟ ᱫᱚᱯᱮ ᱯᱚᱜ ᱯᱚᱜ ᱞᱮᱜᱟᱣ ᱟᱠᱟᱱᱟ᱾ ᱛᱟᱨ ᱵᱟᱠᱷᱟᱡ ᱫᱚ ᱵᱟᱯᱮ ᱞᱟᱸᱫᱟᱭᱟ᱾ ᱦᱮᱸ ᱥᱮ? ᱱᱚᱣᱟ ᱠᱟᱱᱟ᱾ ᱱᱚᱣᱟ ᱫᱚ ᱮᱲᱮ ᱠᱟᱛᱷᱟ ᱫᱚ ᱪᱮᱫ ᱦᱚᱸ ᱵᱟᱝ ᱠᱟᱱᱟ᱾ ᱟᱵᱚᱨᱮᱱ ᱧᱮᱞ ᱯᱮ, ᱟᱵᱚ ᱥᱟᱱᱛᱟᱲ ᱫᱚᱵᱚᱱ ᱨᱮᱸᱜᱮᱡ ᱜᱮᱭᱟ, ᱵᱟᱦᱨᱮ ᱨᱮ ᱫᱟᱫᱟ ᱛᱟᱠᱚ ᱠᱟᱹᱢᱤ ᱠᱚ ᱪᱟᱞᱟᱜᱼᱟ, ᱠᱮᱨᱟᱞᱟ ᱦᱳᱠ, ᱠᱚᱨᱱᱟᱴᱚᱠ ᱦᱳᱠ᱾ ᱱᱚᱰᱮ ᱠᱷᱚᱱ ᱡᱚᱠᱷᱚᱱ ᱠᱚ ᱪᱟᱞᱟᱣᱱᱟ, ᱯᱷᱳᱱ ᱛᱮᱠᱚ ᱨᱚᱲ ᱡᱚᱱᱚᱜᱼᱟ, ᱫᱟᱫᱟ ᱦᱟᱸᱰᱮ ᱠᱷᱚᱱᱮ ᱯᱷᱳᱱᱟ, ᱢᱮᱱᱟᱭ, "ᱪᱮᱞᱮ ᱜᱳ, ᱪᱮᱫ ᱞᱮᱠᱟ ᱢᱮᱱᱟᱜ ᱟᱠᱟᱫ ᱢᱮᱭᱟ?" ᱦᱤᱞᱤ ᱫᱟᱹᱭ ᱪᱮᱫ ᱮ ᱢᱮᱱᱟ? "ᱟᱢ ᱵᱟᱹᱜᱤ ᱠᱟᱛᱮ ᱮᱠᱟᱞ ᱵᱮᱥ ᱵᱟᱹᱧ ᱟᱹᱭᱠᱟᱹᱣ ᱮᱫᱟ᱾" ᱱᱚᱣᱟ ᱫᱚ ᱮᱲᱮ ᱠᱟᱛᱷᱟ ᱠᱟᱱᱟ᱾ ᱩᱱᱤ ᱵᱮᱥ ᱮ ᱟᱹᱭᱠᱟᱹᱣ ᱮᱫᱟ᱾ ᱪᱮᱫᱟᱜ ᱞᱟᱹᱭ ᱢᱮᱥᱮ? ᱟᱢ ᱵᱟᱦᱨᱮ ᱨᱮ ᱠᱷᱟᱹᱴᱩᱣᱟᱹ ᱟᱹᱜᱩᱭ ᱢᱮ, ᱤᱧ ᱡᱚᱢᱟ᱾ ᱦᱮᱸ ᱥᱮ? ᱟᱫᱚᱭ ᱢᱮᱱᱫᱟ, "5 ᱫᱤᱱ", ᱫᱟᱫᱟᱭ ᱢᱮᱱᱮᱫᱼᱟ, "5 ᱫᱤᱱᱤᱧ ᱠᱟᱹᱢᱤ ᱠᱟᱜᱼᱟ, ᱫᱚᱢᱮ ᱦᱚᱲᱢᱚ ᱠᱚ ᱦᱟᱹᱥᱩᱧ ᱠᱟᱱᱟ᱾" ᱦᱤᱞᱤ ᱫᱟᱹᱭ ᱪᱮᱫ ᱮ ᱢᱮᱱᱫᱟ? ᱢᱮᱱᱫᱟ, "ᱥᱩᱨ ᱨᱮᱢ ᱛᱟᱦᱮᱸ ᱞᱮᱱᱠᱷᱟᱱ ᱵᱟᱝ ᱞᱤᱱ ᱠᱮᱛᱟᱢᱟᱹᱧ, ᱦᱟᱹᱥᱩᱧ ᱪᱟᱵᱟ ᱠᱮᱭᱟ᱾" ᱢᱮᱱᱠᱷᱟᱱ 3-4 ᱵᱚᱪᱷᱚᱨ ᱠᱤᱱ ᱥᱚᱝᱥᱟᱨ ᱟᱠᱟᱫᱟ, ᱩᱱ ᱥᱚᱢᱚᱭ ᱫᱚ ᱵᱟᱭ ᱞᱤᱱ ᱟᱠᱟᱫᱮᱭᱟ᱾ ᱥᱟᱺᱜᱤᱧ ᱨᱮ ᱡᱚᱠᱷᱚᱱᱮ ᱪᱟᱞᱟᱣ ᱠᱟᱱᱟ, ᱛᱚᱠᱷᱚᱱ ᱫᱚ ᱞᱤᱱ ᱮ ᱫᱤᱥᱟᱹ ᱠᱮᱫᱟ᱾ ᱦᱮᱸ ᱥᱮ, ᱱᱚᱣᱟ ᱫᱚ ᱫᱩᱞᱟᱹᱲ ᱠᱟᱱᱟ᱾ ᱟᱫᱚᱭ ᱢᱮᱱᱫᱟ, "ᱛᱟᱦᱞᱮ ᱮ ᱜᱳ, ᱟᱸᱡᱚᱢ ᱢᱮᱥᱮ, ᱢᱳᱵᱟᱭᱤᱞ ᱛᱮᱜᱮ ᱟᱢᱟᱜ ᱦᱟᱹᱥᱩ ᱫᱩᱧ ᱪᱟᱵᱟᱭᱟ᱾ ᱟᱫᱚ ᱢᱮᱱᱫᱟ, ᱪᱤᱠᱟᱹᱢ ᱪᱟᱵᱟᱭᱟ? ᱢᱮᱱᱫᱟ, ᱡᱟᱦᱟᱸ ᱠᱚᱨᱮ ᱦᱟᱹᱥᱩᱭᱮᱫ ᱢᱮᱭᱟ ᱥᱮ, ᱚᱸᱰᱮ ᱢᱳᱵᱟᱭᱤᱞ ᱤᱫᱤᱭ ᱢᱮ, ᱤᱧ ᱱᱚᱰᱮ ᱠᱷᱚᱱᱤᱧ ᱪᱚᱜ ᱟᱛᱟᱢᱟ᱾ ᱢᱟᱱᱮ ᱩᱱᱟᱹᱜ ᱢᱟᱨᱟᱝ ᱨᱳᱜᱽ ᱜᱮ ᱪᱟᱵᱟᱭᱮᱫ ᱛᱟᱭᱟ, ᱦᱚᱲᱢᱚ ᱦᱟᱹᱥᱩ ᱪᱚᱜ ᱛᱮᱭ ᱪᱟᱵᱟᱭᱮᱫᱟ᱾ ᱛᱤᱱᱟᱹᱜ ᱢᱟᱨᱟᱝ ᱡᱤᱱᱤᱥ ᱠᱟᱱᱟ ᱧᱮᱞ ᱯᱮ᱾ ᱟᱫᱚ ᱱᱚᱰᱮ ᱠᱷᱚᱱᱮ ᱮᱢᱟ ᱟᱫᱟᱭ ᱠᱟᱱᱟ, ᱢᱮᱱᱫᱟ, ᱪᱟᱵᱟᱭᱮᱱᱟ᱾ ᱫᱟᱫᱟ ᱦᱚᱸᱭ ᱢᱮᱱᱫᱟ, ᱦᱮᱸ, ᱟᱹᱰᱤ ᱡᱤᱭᱟᱹᱲ ᱜᱤᱧ ᱵᱩᱡᱷᱟᱹᱣ ᱠᱮᱜᱼᱟ᱾ ᱢᱟᱱᱮ ᱱᱟᱦᱟᱜ ᱫᱚ ᱱᱚᱜᱼᱚ ᱱᱚᱝᱠᱟᱱᱟᱜ ᱠᱚ ᱥᱤᱥᱴᱮᱢ ᱪᱟᱵᱟᱣ ᱟᱠᱟᱫᱼᱟ᱾ ᱡᱟᱦᱟᱸ ᱛᱤᱥ ᱠᱟᱹᱴᱤᱡ ᱜᱤᱫᱽᱨᱟᱹ ᱯᱮ ᱧᱮᱞᱟ, ᱡᱚᱠᱷᱚᱱ ᱦᱩᱰᱤᱧ ᱵᱚᱱ ᱛᱟᱦᱮᱸ ᱠᱟᱱᱟ, ᱜᱤᱫᱽᱨᱟᱹ ᱱᱚᱝᱠᱟ ᱮᱠᱫᱚᱢ ᱞᱚᱠᱟᱭᱮᱢ, ᱦᱟᱱᱠᱟᱭᱮᱢ, ᱱᱤᱝᱠᱟᱭᱮᱢ, ᱪᱮᱨᱮᱡᱮᱢ, ᱮ ᱵᱟᱹᱵᱩ ᱥᱚᱱᱟ ᱛᱤᱧ ᱛᱷᱤᱨᱚᱜ ᱢᱮ, ᱛᱷᱤᱨᱚᱜ ᱢᱮ, ᱩᱱᱤ ᱜᱤᱫᱽᱨᱟᱹ ᱦᱚᱸ ᱵᱟᱠᱚ ᱛᱷᱤᱨᱚᱜᱼᱟ᱾ ᱡᱚᱠᱷᱚᱱ ᱜᱮ ᱡᱚᱦᱟᱨᱮᱢ ᱪᱚᱜ ᱟᱭᱟ, ᱳᱨᱮ ᱳᱨᱮ ᱥᱚᱱᱟ ᱠᱟᱱ ᱛᱤᱧᱟ ᱥᱚᱱᱟ, ᱩᱱᱤ ᱜᱤᱫᱽᱨᱟᱹ ᱦᱚᱸ ᱵᱟᱝ ᱫᱚᱭ ᱵᱩᱡᱷᱟᱹᱣ, ᱵᱟᱝ ᱫᱚ ᱪᱮᱫ, ᱚᱱᱮ ᱪᱟᱵᱟᱭᱮᱱ ᱛᱟᱭ ᱜᱮ ᱦᱟᱹᱥᱩ᱾ ᱟᱹᱰᱤ ᱡᱳᱨ ᱱᱚᱣᱟ ᱫᱚ ᱟᱹᱰᱤ ᱢᱟᱨᱟᱝ ᱨᱟᱱ ᱠᱟᱱᱟ, ᱦᱮᱸ ᱥᱮ? ᱟᱭᱩᱨᱵᱮᱫᱤᱠ, ᱦᱳᱢᱤᱭᱳᱯᱮᱛᱷᱤᱠ ᱡᱚᱛᱚ ᱠᱷᱚᱱ ᱱᱚᱣᱟ ᱠᱚᱫᱚ ᱢᱟᱱᱮ ᱪᱮᱫ ᱤᱧ ᱢᱮᱱᱟ, ᱮᱴᱟᱜ ᱜᱮᱭᱟ᱾ ᱛᱚ ᱡᱟᱭ ᱵᱟ ᱦᱳᱠ, ᱚᱱᱟ ᱦᱚᱛᱮᱡ ᱛᱮ ᱡᱟᱦᱟᱸ ᱛᱤᱥ ᱟᱯᱮ ᱦᱚᱸ ᱦᱟᱹᱥᱩ ᱯᱮ ᱠᱷᱟᱱ ᱫᱚ ᱱᱚᱝᱠᱟᱱᱟᱜ ᱨᱟᱱ ᱞᱟᱜᱟᱣ ᱛᱟᱯᱮ, ᱧᱮᱞ ᱯᱮ ᱡᱷᱚᱛᱚ ᱯᱮ ᱢᱚᱡᱚᱜᱼᱟ᱾ ᱦᱮᱸ ᱪᱮ? ᱛᱚ ᱡᱟᱭ ᱵᱟ ᱦᱳᱠ, ᱱᱚᱜᱼᱚ ᱱᱚᱝᱠᱟᱱᱟᱜ ᱵᱮᱯᱟᱨ ᱢᱮᱱᱟᱜᱼᱟ᱾ ᱟᱪᱪᱷᱟ, ᱱᱚᱣᱟ ᱠᱚᱫᱚ ᱵᱟᱹᱲᱤᱡ ᱫᱚ ᱵᱟᱝ ᱵᱩᱡᱷᱟᱹᱜ ᱠᱟᱱᱟ ᱛᱚ? ᱚ, ᱱᱚᱝᱠᱟᱱᱟᱜ ᱫᱚ ᱜᱟᱱᱚᱜ ᱜᱮᱭᱟ?